ᱥᱟᱱᱟᱢ ᱠᱚ ᱱᱟᱯᱟᱭ ᱜᱮ ᱦᱮᱱᱟᱜ ᱟᱠᱟᱫ ᱵᱚᱱᱟ᱾ ᱛᱮᱦᱮᱧᱟᱜ ᱱᱚᱣᱟ ᱤᱭᱩᱴᱤᱭᱩᱵ ᱪᱮᱱᱮᱞ ᱨᱮ ᱚᱠᱟ ᱵᱷᱤᱰᱤᱭᱳ ᱥᱚᱫᱚᱨᱚᱜ ᱠᱟᱱᱟ, ᱱᱚᱣᱟ ᱵᱷᱤᱰᱤᱭᱳ ᱫᱚ ᱢᱮᱨᱚᱢ ᱟᱹᱥᱩᱞ ᱵᱟᱵᱚᱫ ᱠᱟᱱᱟ᱾ ᱵᱟᱲᱟᱭ ᱜᱮᱭᱟᱵᱚᱱ, ᱢᱮᱨᱚᱢ ᱟᱹᱥᱩᱞ ᱫᱚ ᱨᱳᱡᱽᱜᱟᱨ ᱨᱮᱭᱟᱜ ᱟᱹᱰᱤ ᱢᱚᱡᱽ ᱯᱚᱱᱛᱷᱟ ᱠᱟᱱᱟ᱾ ᱢᱟ ᱟᱫᱚ ᱱᱚᱣᱟ ᱤᱭᱩᱴᱤᱭᱩᱵ ᱪᱮᱱᱮᱞ ᱥᱟᱱᱟᱢ ᱠᱚ ᱧᱮᱞ ᱛᱟᱵᱚᱱ ᱯᱮ, ᱧᱮᱞ ᱦᱚᱪᱚ ᱠᱚ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱤᱦᱤᱧ ᱫᱚ ᱢᱮᱨᱚᱢ ᱟᱹᱥᱩᱞ ᱵᱟᱵᱚᱫ ᱵᱚᱱ ᱜᱟᱞᱢᱟᱨᱟᱣᱟ᱾ ᱵᱷᱟᱨᱚᱛ ᱫᱤᱥᱚᱢ ᱨᱮᱭᱟᱜ ᱟᱛᱳ ᱴᱚᱞᱟ ᱨᱮ ᱢᱮᱱᱟᱜ ᱠᱚ ᱦᱚᱲ ᱢᱩᱫᱽᱨᱮ 40% ᱦᱚᱲ ᱜᱮ ᱢᱮᱨᱚᱢ ᱠᱚ ᱟᱹᱥᱩᱞᱮᱫ ᱠᱚᱣᱟ᱾ ᱚᱱᱟ ᱪᱷᱟᱰᱟ ᱡᱟᱦᱟᱸᱭ ᱠᱚᱣᱟᱜ ᱡᱚᱢᱤ ᱡᱟᱭᱜᱟ ᱵᱟᱹᱱᱩᱜᱼᱟ, ᱚᱱᱠᱟᱱ ᱟᱭᱢᱟ ᱦᱚᱲ ᱜᱮ ᱢᱮᱨᱚᱢ ᱟᱹᱥᱩᱞ ᱠᱟᱹᱢᱤ ᱨᱮ ᱫᱷᱩᱨᱟᱹᱣ ᱢᱮᱱᱟᱜ ᱠᱚᱣᱟ᱾ ᱢᱮᱱᱠᱷᱟᱱ ᱵᱮᱵᱽᱥᱟᱭᱤᱠ ᱢᱮᱫ ᱛᱮ ᱠᱚᱭᱚᱜ ᱠᱟᱛᱮᱫ ᱫᱚ ᱵᱟᱠᱚ ᱟᱹᱥᱩᱞᱮᱫ ᱠᱚᱛᱮ ᱱᱚᱣᱟ ᱠᱷᱚᱱ ᱰᱷᱮᱨ ᱫᱚ ᱵᱟᱠᱚ ᱨᱳᱡᱽᱜᱟᱨ ᱫᱟᱲᱮᱭᱟᱜ ᱠᱟᱱᱟ᱾ ᱢᱮᱱᱠᱷᱟᱱ ᱢᱮᱨᱚᱢ ᱟᱹᱥᱩᱞ ᱫᱚ ᱨᱳᱡᱽᱜᱟᱨ ᱨᱮᱭᱟᱜ ᱟᱹᱰᱤ ᱢᱚᱡᱽ ᱯᱚᱱᱛᱷᱟ ᱠᱟᱱᱟ᱾ ᱚᱲᱟᱜ ᱨᱮ ᱢᱮᱨᱚᱢ ᱠᱚ ᱛᱟᱦᱮᱱ ᱠᱷᱟᱱ ᱴᱟᱠᱟ ᱯᱟᱭᱥᱟ ᱨᱮᱭᱟᱜ ᱚᱵᱷᱟᱵᱽ ᱫᱚ ᱵᱟᱝ ᱦᱩᱭᱩᱜ ᱛᱟᱵᱚᱱᱟ᱾ ᱡᱤᱭᱟᱹᱞᱤ ᱠᱚ ᱢᱩᱫᱽᱨᱮ ᱢᱮᱨᱚᱢ ᱟᱹᱥᱩᱞ ᱨᱮᱜᱮ ᱡᱚᱛᱚ ᱠᱷᱚᱱ ᱰᱷᱮᱨ ᱞᱟᱵᱷ ᱫᱚ ᱢᱮᱱᱟᱜᱼᱟ᱾ ᱚᱱᱟᱛᱮ ᱟᱹᱠᱤᱞᱟᱱ ᱦᱚᱲ ᱠᱚᱫᱚ ᱢᱮᱨᱚᱢ ᱫᱚ ᱨᱮᱸᱜᱮᱡ ᱦᱚᱲ ᱠᱚᱨᱮᱱ ᱜᱟᱹᱭ ᱠᱚ ᱢᱮᱛᱟᱣᱟᱠᱚ ᱠᱟᱱᱟ᱾ ᱵᱷᱟᱨᱚᱛ ᱫᱤᱥᱚᱢ ᱨᱮ ᱢᱮᱨᱚᱢ ᱫᱚ 23 ᱜᱚᱴᱮᱱ ᱡᱟᱹᱛ ᱨᱮᱱ ᱢᱮᱱᱟᱜ ᱠᱚᱣᱟ᱾ ᱟᱫᱚ ᱱᱩᱠᱩ ᱢᱩᱫᱽᱨᱮ ᱟᱫᱚᱢ ᱢᱮᱨᱚᱢ ᱫᱚ ᱡᱤᱞ ᱞᱟᱹᱜᱤᱫ, ᱟᱫᱚᱢ ᱢᱮᱨᱚᱢ ᱫᱚ ᱛᱚᱣᱟ ᱞᱟᱹᱜᱤᱫ, ᱟᱨ ᱟᱫᱚᱢ ᱡᱟᱹᱛ ᱨᱮᱱ ᱢᱮᱨᱚᱢ ᱫᱚ ᱡᱤᱞ ᱟᱨ ᱛᱚᱣᱟ ᱵᱟᱱᱟᱨ ᱞᱟᱹᱜᱤᱫ ᱜᱮᱠᱚ ᱟᱹᱥᱩᱞᱮᱫ ᱠᱚᱣᱟ᱾ ᱟᱵᱚ ᱦᱚᱲ ᱦᱚᱯᱚᱱ ᱠᱚᱫᱚ ᱟᱥᱚᱠᱟᱭᱛᱮ ᱵᱞᱮᱠ ᱵᱮᱝᱜᱚᱞ ᱡᱟᱹᱛ ᱨᱮᱱ ᱢᱮᱨᱚᱢ ᱜᱮᱵᱚᱱ ᱟᱹᱥᱩᱞᱮᱫ ᱠᱚᱣᱟ᱾ ᱱᱩᱠᱩ ᱢᱮᱨᱚᱢ ᱜᱮ ᱟᱵᱚ ᱫᱚ ᱫᱮᱥᱤ ᱢᱮᱨᱚᱢ ᱵᱚᱱ ᱢᱮᱛᱟᱣᱟᱠᱚ ᱠᱟᱱᱟ᱾ ᱵᱞᱮᱠ ᱵᱮᱝᱜᱚᱞ ᱡᱟᱹᱛ ᱨᱮᱱ ᱢᱮᱨᱚᱢ ᱫᱚ ᱳᱭᱮᱥᱴ ᱵᱮᱝᱜᱚᱞ, ᱵᱤᱦᱟᱨ ᱟᱨ ᱡᱷᱟᱲᱠᱷᱚᱸᱰ ᱨᱟᱡᱚᱥᱴᱨᱤ ᱨᱮᱠᱚ ᱧᱟᱢᱚᱜ ᱠᱟᱱᱟ᱾ ᱚᱱᱟ ᱪᱷᱟᱰᱟ ᱵᱟᱝᱞᱟᱫᱮᱥ ᱨᱮᱦᱚᱸ ᱱᱩᱠᱩ ᱢᱮᱨᱚᱢ ᱫᱚᱠᱚ ᱧᱟᱢᱚᱜ ᱠᱟᱱ ᱜᱮᱭᱟ᱾ ᱤᱧᱟᱹᱜ ᱥᱟᱞᱦᱟ ᱫᱚ ᱱᱚᱣᱟ ᱜᱮ ᱡᱮ ᱚᱠᱚᱭ ᱠᱚ ᱢᱮᱨᱚᱢ ᱟᱹᱥᱩᱞ ᱠᱟᱛᱮᱫ ᱵᱮᱵᱚᱥᱟ ᱮᱦᱚᱵ ᱵᱚᱱ ᱢᱮᱱ ᱡᱚᱝ ᱠᱟᱱᱟ, ᱢᱟ ᱟᱯᱮ ᱫᱚ ᱵᱞᱮᱠ ᱵᱮᱝᱜᱚᱞ ᱡᱟᱹᱛ ᱨᱮᱱ ᱢᱮᱨᱚᱢ ᱜᱮ ᱟᱹᱥᱩᱞ ᱠᱚᱯᱮ᱾ ᱮᱱᱛᱮ ᱱᱩᱠᱩ ᱢᱮᱨᱚᱢ ᱟᱹᱥᱩᱞ ᱨᱮ ᱟᱭᱢᱟ ᱞᱮᱠᱟᱱ ᱥᱩᱵᱤᱫᱷᱟ ᱢᱮᱱᱟᱜᱼᱟ᱾ ᱯᱟᱹᱦᱤᱞ, ᱵᱞᱮᱠ ᱵᱮᱝᱜᱚᱞ ᱡᱟᱹᱛ ᱨᱮᱱ ᱢᱮᱨᱚᱢᱟᱜ ᱡᱤᱞ ᱫᱚ ᱫᱷᱟᱹᱨᱛᱤ ᱨᱮᱱ ᱡᱚᱛᱚ ᱡᱟᱹᱛ ᱨᱮᱱ ᱢᱮᱨᱚᱢᱟᱜ ᱡᱤᱞ ᱠᱷᱚᱱ ᱡᱟᱹᱥᱛᱤ ᱥᱤᱵᱤᱞᱟ᱾ ᱚᱱᱟᱛᱮ ᱡᱤᱞ ᱞᱟᱹᱜᱤᱫ ᱱᱩᱠᱩ ᱢᱮᱨᱚᱢᱟᱜ ᱰᱤᱢᱟᱱᱰ ᱫᱚ ᱜᱚᱴᱟ ᱫᱤᱥᱚᱢ ᱨᱮ ᱰᱷᱮᱨ ᱜᱮᱭᱟ᱾ ᱫᱚᱥᱟᱨ, ᱱᱚᱣᱟ ᱡᱟᱹᱛ ᱨᱮᱱ ᱢᱮᱨᱚᱢᱟᱜ ᱦᱟᱨᱛᱟ ᱫᱚ ᱮᱴᱟᱜ ᱡᱟᱹᱛ ᱨᱮᱱ ᱢᱮᱨᱚᱢᱟᱜ ᱦᱟᱨᱛᱟ ᱠᱷᱚᱱ ᱟᱹᱰᱤ ᱵᱷᱟᱜᱮ ᱛᱟᱠᱚᱣᱟ᱾ ᱚᱱᱟᱛᱮ ᱦᱟᱨᱛᱟ ᱨᱮᱭᱟᱜ ᱫᱟᱢ ᱫᱚ ᱮᱴᱟᱜ ᱡᱟᱹᱛ ᱨᱮᱱ ᱢᱮᱨᱚᱢ ᱠᱚᱣᱟᱜ ᱦᱟᱨᱛᱟ ᱨᱮᱭᱟᱜ ᱫᱟᱢ ᱠᱷᱚᱱ ᱰᱷᱮᱨ ᱜᱮᱭᱟ᱾ ᱛᱮᱥᱟᱨ, ᱱᱚᱣᱟ ᱡᱟᱹᱛ ᱨᱮᱱ ᱢᱮᱨᱚᱢ ᱠᱚᱫᱚ ᱮᱴᱟᱜ ᱡᱟᱹᱛ ᱨᱮᱱ ᱢᱮᱨᱚᱢ ᱠᱷᱚᱱ ᱟᱹᱰᱤ ᱠᱚᱥᱴᱚ ᱠᱚ ᱥᱟᱦᱟᱣ ᱫᱟᱲᱮᱭᱟᱜᱼᱟ ᱟᱨ ᱨᱩᱣᱟᱹ ᱦᱟᱹᱥᱩ ᱦᱚᱸ ᱠᱚᱢ ᱜᱮ ᱧᱟᱢ ᱠᱚᱣᱟ᱾ ᱯᱩᱱᱟᱜ, ᱱᱩᱠᱩ ᱢᱮᱨᱚᱢ ᱫᱚ ᱟᱹᱰᱤ ᱩᱥᱟᱹᱨᱟ ᱠᱚ ᱥᱟᱸᱜᱮ ᱫᱟᱲᱮᱭᱟᱜᱼᱟ᱾ ᱢᱮᱛᱟᱜ ᱢᱮ, 8 ᱠᱷᱚᱱ 10 ᱢᱟᱹᱦᱱᱟᱹ ᱩᱢᱮᱨ ᱨᱮ ᱯᱟᱹᱦᱤᱞ ᱫᱚᱢ ᱠᱚ ᱦᱚᱯᱚᱱᱚᱜᱼᱟ ᱟᱨ ᱵᱚᱪᱷᱚᱨ ᱨᱮ ᱵᱟᱨ ᱫᱚᱢ ᱠᱟᱛᱮᱫ ᱠᱚ ᱦᱚᱯᱚᱱᱚᱜᱼᱟ᱾ ᱟᱵᱟᱨ ᱢᱤᱢᱤᱫ ᱫᱚᱢ ᱨᱮ ᱵᱟᱨ ᱠᱷᱚᱱ ᱯᱮ ᱜᱚᱴᱮᱱ ᱠᱟᱛᱮᱫ ᱠᱚ ᱦᱚᱯᱚᱱ ᱫᱟᱲᱮᱭᱟᱜᱼᱟ᱾ ᱱᱚᱣᱟ ᱠᱚ ᱜᱩᱱ ᱤᱭᱟᱹ ᱛᱮᱜᱮ ᱫᱷᱟᱹᱨᱛᱤ ᱨᱮᱱ ᱥᱟᱱᱟᱢ ᱵᱤᱜᱽᱜᱟᱱᱤ ᱠᱚ, ᱟᱥᱚᱠᱟᱭᱛᱮ ᱚᱠᱚᱭ ᱫᱚ ᱡᱤᱵᱽᱼᱡᱤᱭᱟᱹᱞᱤ ᱪᱮᱛᱟᱱ ᱨᱮᱠᱚ ᱠᱟᱹᱢᱤᱭᱮᱫ ᱠᱟᱱ, ᱩᱱᱠᱩᱣᱟᱜ ᱢᱮᱫ ᱫᱚ ᱱᱩᱠᱩ ᱵᱞᱮᱠ ᱵᱮᱝᱜᱚᱞ ᱡᱟᱹᱛ ᱪᱮᱛᱟᱱ ᱨᱮᱜᱮ᱾ ᱫᱮᱞᱟ, ᱱᱤᱛᱚᱜ ᱫᱚ ᱢᱮᱨᱚᱢ ᱟᱹᱥᱩᱞ ᱨᱮᱭᱟᱜ ᱡᱚᱥ ᱛᱮᱫ ᱵᱟᱵᱚᱫ ᱵᱚᱱ ᱜᱟᱞᱢᱟᱨᱟᱣᱟ᱾ ᱯᱟᱹᱦᱤᱞ, ᱨᱳᱡᱽᱜᱟᱨ᱾ ᱢᱮᱨᱚᱢ ᱫᱚ ᱵᱮᱝᱠ ᱠᱟᱱ ᱛᱟᱵᱚᱱᱟᱠᱚ᱾ ᱛᱤᱱᱨᱮ ᱴᱟᱠᱟ ᱯᱟᱭᱥᱟ ᱨᱮᱭᱟᱜ ᱡᱟᱹᱨᱩᱲ ᱯᱟᱲᱟᱜᱼᱟ, ᱩᱱ ᱨᱮᱜᱮ ᱢᱮᱨᱚᱢ ᱟᱹᱠᱷᱨᱤᱧ ᱠᱟᱛᱮ ᱴᱟᱠᱟ ᱵᱚᱱ ᱧᱟᱢᱮᱫ ᱠᱟᱱᱟ᱾ ᱫᱚᱥᱟᱨ, ᱢᱮᱨᱚᱢ ᱡᱤᱞ᱾ ᱢᱮᱨᱚᱢ ᱡᱤᱞ ᱫᱚ ᱥᱟᱱᱟᱢ ᱡᱟᱹᱛ ᱨᱮᱱ ᱟᱨ ᱥᱟᱱᱟᱢ ᱫᱷᱚᱨᱚᱢ ᱨᱮᱱ ᱦᱚᱲ ᱜᱮᱠᱚ ᱡᱚᱢᱮᱫ ᱠᱟᱱᱟ᱾ ᱡᱟᱦᱟᱱ ᱡᱟᱹᱛᱤ ᱥᱮ ᱫᱷᱚᱨᱚᱢ ᱨᱮᱜᱮ ᱢᱮᱨᱚᱢ ᱡᱤᱞ ᱡᱚᱢ ᱨᱮᱭᱟᱜ ᱡᱟᱦᱟᱱ ᱢᱩᱥᱠᱤᱞᱟᱜ ᱫᱚ ᱵᱟᱹᱱᱩᱜᱼᱟ᱾ ᱥᱩᱠᱨᱤ ᱡᱤᱞ ᱟᱨ ᱰᱟᱝᱨᱟ ᱡᱤᱞ ᱫᱚ ᱡᱚᱛᱚ ᱡᱟᱹᱛᱤ ᱥᱮ ᱫᱷᱚᱨᱚᱢ ᱨᱮᱱ ᱦᱚᱲ ᱫᱚ ᱵᱟᱠᱚ ᱡᱚᱢᱟ᱾ ᱢᱮᱱᱠᱷᱟᱱ ᱢᱮᱨᱚᱢ ᱡᱤᱞ ᱫᱚ ᱡᱚᱛᱚ ᱡᱟᱹᱛ ᱟᱨ ᱡᱚᱛᱚ ᱫᱷᱚᱨᱚᱢ ᱨᱮᱱ ᱦᱚᱲ ᱜᱮᱠᱚ ᱡᱚᱢᱟ᱾ ᱚᱱᱟᱛᱮ ᱢᱮᱨᱚᱢ ᱡᱤᱞ ᱨᱮᱭᱟᱜ ᱪᱟᱦᱤᱫᱟ ᱫᱚ ᱰᱷᱮᱨ ᱜᱮᱭᱟ᱾ ᱧᱮᱞᱚᱜ ᱠᱟᱱᱟ, ᱮᱴᱟᱜ ᱡᱤᱞ ᱠᱚ ᱨᱮᱭᱟᱜ ᱫᱟᱢ ᱠᱚᱢ ᱵᱮᱥᱤᱜ ᱨᱮᱦᱚᱸ, ᱢᱮᱨᱚᱢ ᱡᱤᱞ ᱨᱮᱭᱟᱜ ᱫᱟᱢ ᱠᱚᱢᱚᱜ ᱠᱟᱱ ᱫᱚ ᱵᱟᱝ ᱟᱸᱡᱚᱢ ᱵᱟᱲᱟᱜᱼᱟ᱾ ᱵᱞᱮᱠ ᱵᱮᱝᱜᱚᱞ ᱢᱮᱨᱚᱢᱟᱜ ᱳᱡᱚᱱ ᱢᱚᱴᱟᱢᱩᱴᱤ 20 ᱠᱮᱡᱤ ᱞᱮᱠᱟ ᱦᱩᱭᱩᱜᱼᱟ᱾ ᱚᱱᱟ ᱠᱷᱚᱱ ᱵᱟᱫᱚᱜ ᱞᱮᱠᱟᱱᱟᱜ ᱵᱟᱫ ᱠᱟᱛᱮ 14 ᱠᱮᱡᱤ ᱞᱮᱠᱟ ᱡᱤᱞ ᱫᱚ ᱧᱟᱢᱚᱜᱼᱟ᱾ ᱟᱫᱚ ᱠᱚᱢ ᱠᱟᱛᱮ 600 ᱴᱟᱠᱟ ᱠᱮᱡᱤ ᱫᱚᱨ ᱛᱮ ᱡᱤᱞ ᱟᱹᱠᱷᱨᱤᱧ ᱞᱮᱠᱷᱟᱱ ᱢᱤᱢᱤᱫ ᱢᱮᱨᱚᱢ ᱠᱷᱚᱱ ᱡᱤᱞ ᱵᱟᱵᱚᱫ 8400 ᱴᱟᱠᱟ ᱞᱮᱠᱟ ᱵᱚᱱ ᱨᱳᱡᱽᱜᱟᱨ ᱫᱟᱲᱮᱭᱟᱜᱼᱟ᱾ ᱛᱮᱥᱟᱨ, ᱢᱮᱨᱚᱢ ᱡᱚᱛᱚᱱ᱾ ᱢᱮᱨᱚᱢ ᱡᱚᱛᱚᱱ ᱫᱚ ᱮᱴᱟᱜ ᱡᱤᱭᱟᱹᱞᱤ ᱠᱚ ᱞᱮᱠᱟ ᱩᱱᱟᱹᱜ ᱫᱚ ᱵᱟᱝ ᱢᱩᱥᱠᱤᱞᱟ᱾ ᱢᱮᱨᱚᱢ ᱫᱚᱠᱚ ᱢᱟᱹᱦᱤᱨ ᱜᱮᱛᱮ ᱩᱱᱠᱩ ᱚᱲᱟᱜ ᱨᱮ ᱩᱰᱩᱠ ᱟᱫᱮᱨ ᱥᱮ ᱡᱚᱢ ᱧᱩ ᱮᱢᱟ ᱠᱚᱨᱮ ᱡᱟᱦᱟᱱ ᱵᱚᱛᱚᱨ ᱫᱚ ᱵᱟᱹᱱᱩᱜᱼᱟ᱾ ᱚᱲᱟᱜ ᱨᱮᱱ ᱟᱭᱳ ᱦᱚᱲ ᱥᱮ ᱜᱤᱫᱽᱨᱟᱹ ᱠᱚᱦᱚᱸ ᱱᱚᱣᱟ ᱠᱟᱹᱢᱤ ᱟᱹᱰᱤ ᱟᱣᱥᱟᱱ ᱛᱮᱠᱚ ᱠᱟᱹᱢᱤ ᱫᱟᱲᱮᱭᱟᱜᱼᱟ᱾ ᱯᱩᱱᱟᱜ, ᱡᱚᱢ ᱠᱷᱚᱨᱚᱪ᱾ ᱡᱤᱵᱽ ᱡᱤᱭᱟᱹᱞᱤ ᱟᱹᱥᱩᱞ ᱠᱚᱨᱮ ᱡᱚᱛᱚ ᱠᱷᱚᱱ ᱰᱷᱮᱨ ᱠᱷᱚᱨᱚᱪ ᱫᱚ ᱡᱚᱢᱟᱜ ᱵᱟᱵᱚᱫ ᱜᱮ᱾ ᱧᱮᱞ ᱟᱠᱟᱱᱟ, ᱡᱤᱵᱽ ᱡᱤᱭᱟᱹᱞᱤ ᱠᱚ ᱟᱹᱥᱩᱞ ᱠᱚᱨᱮ ᱡᱟᱦᱟᱸ ᱠᱷᱚᱨᱚᱪ ᱦᱩᱭᱩᱜ ᱠᱟᱱᱟ, ᱚᱱᱟ ᱨᱮᱭᱟᱜ 60 ᱠᱷᱚᱱ 75 ᱵᱷᱟᱜᱽ ᱠᱷᱚᱨᱚᱪ ᱫᱚ ᱡᱚᱢᱟᱜ ᱵᱟᱵᱚᱫ ᱠᱷᱚᱨᱚᱪ ᱜᱮ᱾ ᱢᱮᱱᱠᱷᱟᱱ ᱢᱮᱨᱚᱢ ᱟᱹᱥᱩᱞ ᱨᱮᱫᱚ ᱩᱱᱟᱹᱜ ᱠᱷᱚᱨᱚᱪ ᱫᱚ ᱵᱟᱹᱱᱩᱜᱼᱟ᱾ ᱟᱹᱛᱤᱧ ᱴᱟᱺᱰᱤ ᱛᱟᱦᱮᱱ ᱠᱷᱟᱱ ᱢᱟ ᱠᱷᱚᱨᱚᱪ ᱜᱮ ᱵᱟᱝ ᱞᱟᱜᱟᱜ ᱠᱟᱱ᱾ ᱢᱮᱱᱠᱷᱟᱱ ᱡᱟᱦᱟᱸ ᱨᱮ ᱟᱹᱛᱤᱧ ᱴᱟᱺᱰᱤ ᱨᱮᱭᱟᱜ ᱚᱥᱩᱵᱤᱫᱷᱟ ᱢᱮᱱᱟᱜᱼᱟ, ᱚᱸᱰᱮ ᱫᱚ ᱜᱷᱟᱥ ᱪᱟᱥ ᱞᱮᱠᱷᱟᱱ ᱠᱷᱚᱨᱚᱪ ᱵᱚᱱ ᱵᱟᱧᱪᱟᱣ ᱫᱟᱲᱮᱭᱟᱜᱼᱟ᱾ ᱛᱚᱵᱮ ᱟᱹᱛᱤᱧ ᱴᱟᱺᱰᱤ ᱵᱟᱝ ᱛᱟᱦᱮᱱ ᱠᱷᱟᱱ ᱟᱨ ᱜᱷᱟᱥ ᱦᱚᱸ ᱵᱟᱵᱚᱱ ᱪᱟᱥ ᱞᱮᱠᱷᱟᱱ, ᱮᱠᱮᱱ ᱠᱤᱨᱤᱧ ᱡᱚᱢᱟᱜ ᱵᱷᱚᱨᱥᱟ ᱛᱮ ᱢᱮᱨᱚᱢ ᱟᱹᱥᱩᱞ ᱨᱮ ᱞᱟᱵᱷ ᱫᱚ ᱵᱟᱝ ᱦᱩᱭᱩᱜᱼᱟ᱾ ᱢᱚᱬᱮ, ᱯᱩᱸᱡᱤ᱾ ᱢᱮᱨᱚᱢ ᱟᱹᱥᱩᱞ ᱨᱮᱭᱟᱜ ᱟᱨ ᱢᱤᱫᱴᱮᱱ ᱥᱩᱵᱤᱫᱷᱟ ᱫᱚ ᱦᱩᱭᱩᱜ ᱠᱟᱱᱟ, ᱠᱚᱢ ᱯᱩᱸᱡᱤ ᱛᱮᱜᱮ ᱱᱚᱣᱟ ᱵᱮᱵᱚᱥᱟ ᱫᱚ ᱮᱦᱚᱵ ᱜᱟᱱᱚᱜᱼᱟ᱾ ᱮᱱᱛᱮᱫ, ᱢᱤᱢᱤᱫ ᱜᱚᱴᱮᱱ ᱢᱮᱨᱚᱢᱟᱜ ᱫᱟᱢ ᱫᱚ ᱮᱴᱟᱜ ᱡᱤᱭᱟᱹᱞᱤ ᱠᱚ ᱠᱷᱚᱱ ᱠᱚᱢ ᱜᱮᱭᱟ᱾ ᱚᱱᱟ ᱪᱷᱟᱰᱟ ᱢᱮᱨᱚᱢ ᱚᱲᱟᱜ ᱞᱟᱹᱜᱤᱫ ᱠᱷᱚᱨᱚᱪ ᱫᱚ ᱠᱚᱢ ᱜᱮ ᱞᱟᱜᱟᱣ ᱟᱵᱚᱱ ᱠᱟᱱᱟ᱾ ᱱᱚᱣᱟ ᱤᱭᱟᱹᱛᱮ ᱨᱮᱸᱜᱮᱡ ᱱᱟᱪᱟᱨ ᱦᱚᱲ ᱠᱚᱦᱚᱸ ᱱᱚᱣᱟ ᱵᱮᱵᱚᱥᱟ ᱟᱹᱰᱤ ᱩᱥᱟᱹᱨᱟ ᱛᱮᱵᱚᱱ ᱮᱦᱚᱵ ᱫᱟᱲᱮᱭᱟᱜᱼᱟ᱾ ᱛᱩᱨᱩᱭ, ᱡᱟᱭᱜᱟ᱾ ᱢᱮᱨᱚᱢ ᱟᱹᱥᱩᱞ ᱞᱟᱹᱜᱤᱫ ᱡᱟᱭᱜᱟ ᱫᱚ ᱠᱚᱢ ᱜᱮ ᱞᱟᱜᱟᱜ ᱠᱟᱱᱟ᱾ ᱚᱱᱟᱛᱮ ᱡᱟᱦᱟᱸᱭ ᱠᱚᱣᱟᱜ ᱡᱩᱢᱤ ᱡᱟᱭᱜᱟ ᱠᱚᱢ ᱜᱮᱭᱟ, ᱩᱱᱠᱩ ᱦᱚᱸ ᱱᱚᱣᱟ ᱵᱮᱵᱚᱥᱟ ᱟᱹᱰᱤ ᱢᱚᱸᱡᱽ ᱛᱮᱠᱚ ᱮᱦᱚᱵ ᱫᱟᱲᱮᱭᱟᱜᱼᱟ᱾ ᱮᱭᱟᱭ, ᱥᱟᱸᱜᱮ ᱜᱩᱱ᱾ ᱢᱮᱨᱚᱢ ᱫᱚ ᱟᱹᱰᱤ ᱩᱥᱟᱹᱨᱟ ᱠᱚ ᱥᱟᱸᱜᱮ ᱫᱟᱲᱮᱭᱟᱜᱼᱟ᱾ ᱢᱮᱨᱚᱢ ᱫᱚ 8 ᱠᱷᱚᱡ 10 ᱢᱟᱹᱦᱱᱟᱹ ᱩᱢᱮᱨ ᱨᱮ ᱯᱟᱹᱦᱤᱞ ᱫᱚᱢ ᱠᱚ ᱦᱚᱯᱚᱱᱚᱜᱼᱟ ᱟᱨ ᱵᱚᱪᱷᱚᱨ ᱨᱮ ᱵᱟᱨ ᱫᱚᱢ ᱠᱟᱛᱮᱫ ᱠᱚ ᱦᱚᱯᱚᱱᱚᱜᱼᱟ᱾ ᱟᱵᱟᱨ ᱢᱤᱢᱤᱫ ᱫᱚᱢ ᱨᱮ ᱵᱟᱨᱭᱟ ᱠᱷᱚᱡ ᱯᱮᱭᱟ ᱠᱟᱛᱮᱫ ᱠᱚ ᱦᱚᱯᱚᱱ ᱫᱟᱲᱮᱭᱟᱠᱚᱣᱟ᱾ ᱱᱚᱣᱟ ᱤᱭᱟᱹᱛᱮ ᱟᱵᱚᱣᱟᱜ ᱜᱚᱲᱟ ᱫᱚ ᱩᱥᱟᱹᱨᱟ ᱜᱮ ᱢᱮᱨᱚᱢ ᱛᱮ ᱯᱮᱨᱮᱡᱚᱜ ᱠᱟᱱᱟ᱾ ᱟᱨᱮ, ᱥᱟᱦᱟᱣ ᱫᱟᱲᱮ᱾ ᱢᱮᱨᱚᱢ ᱫᱚ ᱡᱚᱛᱚ ᱞᱮᱠᱟᱱ ᱯᱚᱨᱤᱵᱮᱥ ᱨᱮᱜᱮ ᱠᱚ ᱛᱟᱦᱮᱸ ᱫᱟᱲᱮᱭᱟᱜᱼᱟ᱾ ᱢᱮᱨᱚᱢᱟᱜ ᱥᱟᱦᱟᱣ ᱫᱟᱲᱮ ᱫᱚ ᱰᱷᱮᱨ ᱜᱮ ᱛᱟᱠᱚᱣᱟ, ᱟᱥᱚᱠᱟᱭᱛᱮ ᱞᱚᱞᱚ ᱡᱟᱭᱜᱟ ᱨᱮ, ᱡᱟᱦᱟᱸ ᱨᱮ ᱮᱴᱟᱜ ᱡᱤᱭᱟᱹᱞᱤ ᱠᱚᱫᱚ ᱞᱚᱞᱚ ᱛᱮᱠᱚ ᱟᱥᱵᱟᱥᱟᱜ ᱠᱟᱱᱟ, ᱚᱸᱰᱮ ᱢᱮᱨᱚᱢ ᱫᱚ ᱵᱮᱼᱚᱥᱩᱵᱤᱫᱷᱟ ᱛᱮᱜᱮ ᱠᱚ ᱛᱟᱦᱮᱸ ᱫᱟᱲᱮᱭᱟᱜ ᱠᱟᱱᱟ᱾ ᱚᱱᱟ ᱪᱷᱟᱰᱟ ᱢᱮᱨᱚᱢ ᱫᱚ ᱠᱚᱢ ᱫᱟᱜ ᱧᱩ ᱠᱟᱛᱮ ᱦᱚᱸᱠᱚ ᱵᱟᱧᱪᱟᱣ ᱫᱟᱲᱮᱭᱟᱜ ᱠᱟᱱᱟ᱾ ᱤᱨᱟᱹᱞᱟᱜ, ᱫᱟᱢ᱾ ᱡᱤᱭᱟᱹᱞᱤ ᱠᱚ ᱢᱩᱫᱽᱨᱮ ᱮᱠᱮᱱ ᱢᱮᱨᱚᱢ ᱜᱮ ᱮᱸᱜᱟ ᱥᱮ ᱟᱹᱸᱰᱭᱟᱹ ᱥᱚᱢᱟᱱ ᱫᱟᱢ ᱛᱮᱠᱚ ᱟᱹᱠᱷᱨᱤᱧᱚᱜ ᱠᱟᱱᱟ᱾ ᱮᱴᱟᱜ ᱮᱴᱟᱜ ᱡᱤᱭᱟᱹᱞᱤ ᱠᱚ ᱢᱩᱫᱽᱨᱮ ᱱᱚᱣᱟ ᱫᱚ ᱵᱟᱝ ᱧᱮᱞᱚᱜ ᱠᱟᱱᱟ᱾ 10ᱟᱜ, ᱨᱩᱣᱟᱹ᱾ ᱢᱮᱨᱚᱢ ᱫᱚ ᱮᱴᱟᱜ ᱡᱤᱭᱟᱹᱞᱤ ᱠᱚ ᱞᱮᱠᱟ ᱩᱱᱟᱹᱜ ᱨᱩᱣᱟᱹ ᱫᱚ ᱵᱟᱝ ᱧᱟᱢ ᱠᱚᱣᱟ᱾ ᱢᱮᱨᱚᱢᱟᱜ ᱟᱥᱚᱞ ᱟᱥᱚᱞ ᱵᱚᱛᱚᱨᱟᱱ ᱨᱩᱣᱟᱹ ᱠᱚᱫᱚ ᱦᱩᱭᱩᱜ ᱠᱟᱱᱟ PPR ᱟᱨ ᱜᱳᱴ ᱯᱚᱠᱥ᱾ ᱟᱫᱚ ᱱᱚᱣᱟ ᱠᱤᱱ ᱵᱟᱱᱟᱨ ᱨᱩᱣᱟᱹ ᱨᱮᱭᱟᱜ ᱜᱮ ᱢᱮᱱᱟᱜᱼᱟ᱾ ᱴᱷᱤᱠ ᱚᱠᱛᱮ ᱨᱮ ᱱᱚᱣᱟ ᱠᱚ ᱴᱤᱠᱟᱹ ᱢᱮᱨᱚᱢ ᱮᱢᱟ ᱠᱚ ᱠᱷᱟᱱ ᱡᱟᱦᱟᱱ ᱵᱚᱛᱚᱨ ᱨᱮᱭᱟᱜ ᱫᱚ ᱵᱟᱹᱱᱩᱜᱼᱟ, ᱟᱨ ᱵᱟᱝᱠᱷᱟᱱ ᱜᱚᱲᱟ ᱫᱚ ᱱᱤᱥᱩᱱᱚᱜ ᱛᱟᱵᱚᱱᱟ᱾ ᱛᱤᱦᱤᱧ ᱫᱚ ᱢᱮᱨᱚᱢ ᱟᱹᱥᱩᱞ ᱨᱮᱭᱟᱜ ᱯᱟᱹᱦᱤᱞ ᱦᱟᱹᱴᱤᱧ ᱵᱚᱱ ᱟᱸᱡᱚᱢ ᱠᱮᱫᱟ᱾ ᱢᱮᱨᱚᱢ ᱟᱹᱥᱩᱞ ᱵᱟᱵᱚᱛ ᱟᱨᱦᱚᱸ ᱵᱟᱰᱟᱭ ᱞᱟᱹᱜᱤᱫ ᱱᱚᱣᱟ ᱛᱟᱭᱚᱢ ᱨᱮᱭᱟᱜ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱛᱤᱦᱤᱧ ᱫᱚ ᱡᱚᱦᱟᱨ᱾